ᱠᱟᱱᱟ ᱦᱤᱨᱟᱯᱩᱨ ᱛᱷᱟᱱᱟ ᱮᱞᱟᱠᱟ ᱨᱮᱱᱟᱜ ᱫᱷᱮᱱᱩᱣᱟ ᱴᱚᱴᱷᱟ ᱨᱮ᱾ ᱟᱨ ᱱᱚᱰᱮ ᱠᱤᱱᱛᱩ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱤ ᱢᱟᱱᱰᱣᱟ ᱥᱟᱶᱛᱮ ᱠᱳᱚᱨᱰᱤᱱᱮᱥᱚᱱ ᱠᱚᱢᱤᱴᱤ, ᱚᱨᱛᱷᱟᱛ All India Adivasi Coordination Committee ᱨᱮᱱ ᱥᱚᱢᱯᱟᱫᱚᱠ ᱡᱳᱭᱛᱷᱚ ᱵᱷᱟᱵᱮ ᱯᱨᱚᱛᱛᱮᱠᱴᱟ ᱟᱹᱛᱩ ᱨᱮᱠᱚ ᱪᱟᱞᱟᱜ ᱠᱟᱱᱟ᱾ ᱯᱚᱥᱪᱤᱢ ᱵᱚᱨᱫᱷᱚᱢᱟᱱ ᱨᱮᱭᱟᱜ ᱯᱨᱚᱛᱛᱮᱠᱴᱟ ᱟᱹᱛᱩ ᱨᱮᱠᱚ ᱪᱟᱞᱟᱜ ᱠᱟᱱᱟ, ᱥᱟᱶᱛᱮ ᱚᱸᱰᱮᱱ ᱠᱚ ᱦᱚᱲ ᱥᱟᱶ ᱛᱮᱠᱚ ᱜᱟᱞᱢᱟᱨᱟᱣ ᱮᱫᱟ ᱥᱚᱦᱨᱟᱭ ᱤᱫᱤ ᱠᱟᱛᱮ, ᱡᱟᱦᱟᱸ ᱫᱚ ᱥᱚᱦᱨᱟᱭ ᱚᱠᱟ ᱞᱮᱠᱟ ᱠᱚ ᱢᱟᱱᱟᱣ ᱮᱫᱟ ᱥᱮ ᱵᱚᱸᱜᱟ ᱵᱩᱨᱩ ᱠᱚ ᱚᱠᱟ ᱞᱮᱠᱟ ᱦᱩᱭ ᱠᱟᱱ ᱛᱟᱠᱚᱣᱟ᱾ ᱟᱨ ᱚᱱᱟ ᱠᱚ ᱤᱫᱤ ᱠᱟᱛᱮ ᱥᱚᱨᱟᱥᱚᱨᱤ All India Adivasi Coordination Committee ᱨᱮᱱ ᱥᱚᱢᱯᱟᱫᱚᱠ ᱥᱟᱶ ᱛᱮᱵᱚᱱ ᱜᱟᱞᱢᱟᱨᱟᱣᱟ᱾ ᱱᱚᱜᱼᱚᱭ ᱡᱮ ᱯᱨᱚᱛᱛᱮᱠᱴᱟ ᱟᱹᱛᱩ ᱨᱮᱯᱮ ᱪᱟᱞᱟᱜ ᱠᱟᱱᱟ ᱥᱮ ᱯᱨᱚᱛᱛᱮᱠᱴᱤ ᱟᱹᱛᱩ ᱨᱮ ᱪᱟᱞᱟᱣ ᱠᱟᱛᱮ ᱚᱸᱰᱮᱱ ᱠᱚ ᱦᱚᱲ ᱥᱟᱶ ᱛᱮᱯᱮ ᱜᱟᱞᱢᱟᱨᱟᱣ ᱮᱫᱟ, ᱚᱠᱟ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ, ᱟᱹᱰᱤ ᱨᱟᱹᱥᱠᱟᱹ ᱵᱩᱡᱩᱜ ᱠᱟᱱᱟ, ᱟᱹᱰᱤ ᱟᱹᱰᱤ ᱜᱚᱨᱚᱵᱽ ᱵᱩᱡᱩᱜ ᱠᱟᱱᱟ ᱡᱮ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱤ ᱢᱟᱱᱰᱣᱟ ᱯᱟᱦᱴᱟ ᱠᱷᱚᱱ ᱱᱚᱜᱼᱚᱭ ᱡᱮ ᱢᱤᱫ ᱫᱷᱟᱣ ᱛᱮ ᱜᱚᱴᱟ ᱯᱚᱥᱪᱤᱢ ᱵᱚᱨᱫᱷᱚᱢᱟᱱ ᱡᱮᱞᱟ ᱵᱮᱯᱤ ᱥᱚᱦᱨᱟᱭ ᱞᱮ ᱮᱦᱚᱵ ᱠᱟᱫᱟ 10ᱭ ᱡᱟᱱᱩᱣᱟᱨᱤ ᱠᱷᱚᱱ 15ᱭ ᱡᱟᱱᱩᱣᱟᱨᱤ, ᱵᱟᱝᱞᱟᱛᱮ 25ᱥᱮ ᱯᱳᱥ᱾ ᱟᱫᱚ ᱱᱚᱣᱟ ᱫᱚ ᱟᱹᱰᱤ ᱠᱟᱹᱨᱫᱷᱟᱹᱱᱤ ᱠᱟᱱ ᱛᱟᱭᱟ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱤ ᱢᱟᱱᱰᱣᱟ ᱨᱮᱱᱟᱜ᱾ ᱤᱧ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱨᱮᱱ ᱥᱮᱠᱨᱮᱴᱟᱨᱤ, ᱢᱮᱱᱠᱷᱟᱱ ᱤᱧ ᱚᱱᱟ ᱨᱮᱦᱚᱸ ᱡᱚᱯᱲᱟᱣ ᱢᱤᱱᱟᱹᱧᱟ ᱢᱤᱫᱴᱮᱱ ᱮᱰᱵᱷᱟᱭᱡᱟᱨ ᱞᱮᱠᱟᱛᱮ᱾ ᱮᱵᱚᱝ ᱡᱚᱛᱚ ᱠᱷᱚᱱ ᱱᱚᱣᱟ ᱮᱞᱟᱠᱟ ᱨᱮ ᱡᱟᱦᱟᱸ ᱦᱤᱨᱟᱹᱯᱩᱨ ᱴᱚᱴᱷᱟ ᱨᱮᱫᱚ ᱦᱩᱭᱩᱜ ᱠᱟᱱᱟ ᱵᱟᱨᱚᱱᱯᱩᱨ ᱞᱟᱠᱪᱟᱨ ᱥᱮᱢᱞᱮᱫ ᱵᱚᱞᱮ ᱢᱤᱫᱴᱮᱱ ᱥᱚᱝᱜᱚᱴᱷᱚᱱ ᱢᱮᱱᱟᱜᱼᱟ, ᱡᱟᱦᱟᱸ ᱫᱚ ᱱᱮᱥ ᱮ ᱪᱷᱩᱴᱟᱹᱣ ᱠᱟᱱᱟ ᱡᱮ ᱱᱚᱣᱟ ᱥᱩᱨ ᱨᱮ ᱢᱮᱲᱦᱮᱫ ᱠᱟᱹᱨᱠᱷᱟᱱᱟ ᱢᱮᱱᱟᱜᱼᱟ, ᱤᱥᱠᱳ ᱵᱟᱨᱚᱱᱯᱩᱨ ᱥᱮᱞ᱾ ᱱᱚᱣᱟ ᱱᱚᱰᱮ ᱠᱷᱚᱱ ᱛᱤᱱᱟᱹᱜ ᱟᱨᱛᱷᱤᱠ ᱚᱱᱩᱫᱟᱱ ᱵᱚ ᱟᱹᱜᱩ ᱫᱟᱲᱮᱭᱟᱜᱼᱟ, ᱪᱮᱫᱟᱜ ᱱᱚᱣᱟ ᱴᱚᱴᱷᱟ ᱨᱮ ᱟᱹᱫᱤᱵᱟᱹᱥᱤᱭᱟᱜ ᱥᱚᱝᱥᱠᱨᱤᱛᱤ ᱟᱵᱚᱣᱟᱜ ᱵᱟᱧᱪᱟᱣ ᱡᱚᱜᱟᱣ ᱞᱟᱹᱜᱤᱫ ᱛᱮ ᱩᱱᱤᱭᱟᱜ ᱢᱤᱫᱴᱮᱱ ᱫᱟᱭᱤᱛᱛᱚ ᱠᱟᱱ ᱛᱟᱭᱟ᱾ CSR ᱢᱤᱫᱴᱮᱱ ᱰᱤᱯᱟᱨᱴᱢᱮᱱᱴ ᱢᱮᱱᱟᱜᱼᱟ, ᱚᱱᱟ ᱠᱚᱨᱯᱳᱨᱮᱴ ᱥᱳᱥᱟᱞ ᱨᱮᱥᱯᱚᱱᱥᱤᱵᱤᱞᱤᱴᱤ, ᱩᱱᱤᱭᱟᱜ ᱱᱚᱣᱟ ᱦᱚᱸ ᱫᱟᱭᱤᱛᱛᱚ ᱢᱮᱱᱟᱜ ᱛᱟᱭᱟ ᱡᱮ ᱱᱚᱣᱟ ᱴᱚᱴᱷᱟ ᱨᱮᱱ ᱟᱹᱫᱤᱵᱟᱹᱥᱤ ᱪᱮᱫ ᱞᱮᱠᱟ ᱠᱟᱛᱮ ᱵᱟᱧᱪᱟᱣ ᱠᱚ ᱛᱟᱦᱮᱱᱟ, ᱟᱠᱚᱣᱟᱜ ᱪᱮᱫ ᱞᱮᱠᱟ ᱠᱟᱛᱮ ᱟᱭᱰᱮᱱᱴᱤᱴᱤ ᱟᱹᱰᱤ ᱱᱟᱯᱟᱭ ᱛᱟᱦᱮᱱ ᱛᱟᱠᱚᱣᱟ, ᱚᱱᱟ ᱞᱟᱹᱜᱤᱫ ᱛᱮ ᱟᱞᱮ ᱞᱮ ᱫᱟᱹᱵᱤ ᱟᱠᱟᱫᱟ᱾ ᱡᱟᱨ ᱯᱷᱚᱞᱮ ᱚᱱᱟ ᱦᱚᱸᱞᱮ ᱱᱚᱣᱟ ᱥᱟᱶᱛᱮ ᱞᱮ ᱵᱷᱤᱡᱤᱴ ᱮᱫᱟᱞᱮ ᱮᱵᱚᱝ ᱤᱱᱠᱩᱭᱟᱨᱤ ᱮᱫᱟᱞᱮ ᱚᱠᱟᱨᱮ ᱪᱮᱫ ᱞᱮᱠᱟ ᱠᱚ ᱥᱟᱡᱟᱣ ᱟᱠᱟᱫᱟ᱾ ᱦᱮᱸ, ᱛᱟᱦᱚᱞᱮ ᱜᱟᱯᱟ ᱫᱤᱱ ᱞᱮ ᱢᱮᱱᱟ ᱡᱮ ᱥᱮᱞ ᱴᱷᱮᱡ ᱟᱞᱮ ᱱᱚᱣᱟ ᱠᱚ ᱵᱚᱞᱮ ᱠᱤᱪᱷᱩ ᱟᱨᱛᱷᱤᱠ ᱥᱚᱦᱟᱭᱚᱛᱟ ᱥᱟᱯᱳᱨᱴ ᱮᱢᱟ ᱞᱮᱯᱮ᱾ ᱠᱳᱚᱨᱰᱤᱱᱮᱥᱚᱱ ᱯᱟᱦᱴᱟ ᱠᱷᱚᱱ, ᱢᱟᱱᱮ ᱡᱟᱦᱟᱸ All India Adivasi Coordination Committee ᱢᱮᱱᱟᱜᱼᱟ, ᱚᱱᱟ ᱠᱷᱚᱱ ᱯᱨᱚᱛᱛᱮᱠᱴᱟ ᱟᱹᱛᱩ ᱨᱮ ᱥᱚᱦᱚᱡᱳᱜᱤᱛᱟ ᱚᱠᱟ ᱞᱮᱠᱟ ᱠᱚ ᱧᱟᱢ ᱮᱫᱟ ᱱᱚᱰᱮᱱ ᱠᱚ? ᱮᱠᱟᱞ ᱱᱚᱣᱟ ᱴᱚᱴᱷᱟ ᱨᱮᱫᱚ, ᱱᱚᱣᱟ ᱦᱤᱨᱟᱹᱯᱩᱨ ᱛᱷᱟᱱᱟ ᱮᱞᱟᱠᱟ ᱨᱮᱫᱚ ᱮᱵᱚᱝ ᱥᱟᱨᱟᱣᱩᱱᱰᱤᱝ ᱱᱚᱣᱟ ᱵᱟᱱᱯᱩᱨ ᱥᱤᱞᱯᱟᱧᱪᱚᱞ ᱢᱮᱱᱟᱜᱼᱟ, ᱠᱩᱴᱷᱤ ᱫᱤᱥᱚᱢ, ᱠᱩᱴᱷᱤ ᱮᱞᱟᱠᱟ, ᱱᱚᱣᱟ ᱮᱞᱟᱠᱟ ᱨᱮᱫᱚ ᱠᱷᱩᱵ ᱜᱮ ᱵᱷᱟᱜᱮ ᱥᱟᱯᱳᱨᱴ ᱧᱟᱢᱚᱜᱼᱟ᱾ ᱧᱮᱞ ᱢᱮ, ᱥᱚᱨᱟᱥᱚᱨᱤ ᱟᱵᱚ ᱜᱟᱞᱢᱟᱨᱟᱣ ᱠᱮᱫᱟ ᱵᱚᱱ ᱠᱳᱚᱨᱰᱤᱱᱮᱥᱚᱱ ᱠᱚᱢᱤᱴᱤ ᱨᱮᱱ ᱥᱚᱢᱯᱟᱫᱚᱠ ᱥᱟᱶᱛᱮ᱾ ᱥᱚᱨᱟᱥᱚᱨᱤ ᱟᱨᱚ ᱧᱟᱢ ᱠᱟᱫᱮᱭᱟ ᱵᱚᱱ ᱱᱚᱰᱮᱱᱤᱡ ᱡᱟᱦᱟᱸᱭ ᱢᱟᱹᱡᱷᱤ ᱢᱟᱯᱟᱡᱤ ᱢᱟᱱᱰᱣᱟ ᱨᱮᱱ ᱡᱟᱦᱟᱸᱭ ᱢᱟᱱᱰᱣᱟ ᱢᱟᱹᱡᱷᱤ, ᱥᱚᱨᱟᱥᱚᱨᱤ ᱩᱱᱤ ᱥᱟᱶᱛᱮ ᱵᱚᱱ ᱜᱟᱞᱢᱟᱨᱟᱣᱟ᱾ ᱡᱚᱦᱟᱨ ᱜᱮ ᱜᱚᱢᱠᱮ, ᱯᱩᱭᱞᱩ ᱨᱤᱧ ᱠᱩᱞᱤ ᱢᱮᱭᱟ ᱟᱢᱟᱜ ᱧᱩᱛᱩᱢ᱾ ᱤᱧᱟᱹᱜ ᱫᱚ ᱞᱚᱠᱠᱷᱤᱨᱟᱢ ᱢᱩᱨᱢᱩ᱾ ᱱᱚᱜᱼᱚᱭ ᱡᱮ ᱯᱨᱚᱛᱛᱮᱠᱴᱟ ᱟᱹᱛᱩ ᱟᱹᱛᱩ ᱨᱮᱯᱮ ᱪᱟᱞᱟᱜ ᱠᱟᱱᱟ, ᱥᱟᱶᱛᱮ ᱯᱨᱚᱛᱛᱮᱠᱴᱟ ᱟᱹᱛᱩ ᱨᱮᱱ ᱦᱚᱲ ᱥᱟᱶᱛᱮ ᱯᱮ ᱜᱟᱞᱢᱟᱨᱟᱣ ᱫᱟ, ᱚᱠᱟ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱟᱹᱭᱠᱟᱹᱜ ᱠᱟᱱᱟ᱾ ᱪᱮᱫ ᱠᱚᱯᱮ ᱜᱟᱞᱢᱟᱨᱟᱣ ᱟᱠᱚ ᱠᱟᱱᱟ? ᱚᱸᱰᱮᱱ ᱠᱚ ᱥᱟᱶᱛᱮ ᱢᱟᱹᱡᱷᱤ ᱠᱚ ᱡᱟᱦᱟᱸᱭ ᱦᱮᱱᱟᱜ ᱠᱚᱣᱟ, ᱩᱱᱠᱩ ᱥᱟᱶᱛᱮ ᱪᱮᱫ ᱠᱚ ᱜᱟᱞᱢᱟᱨᱟᱣ? ᱞᱟᱠᱪᱟᱨ ᱢᱚᱫᱽᱫᱷᱮ ᱥᱚᱦᱨᱟᱭ ᱨᱮᱱᱟᱜ ᱡᱟᱦᱟᱸ ᱟᱹᱫᱤ ᱱᱤᱭᱚᱢ ᱠᱚ, ᱚᱱᱟ ᱴᱷᱤᱠ ᱢᱚᱛᱚ ᱢᱮᱱᱟᱜᱼᱟ ᱥᱮ ᱵᱟᱝ? ᱥᱮ ᱯᱨᱚᱛᱛᱮᱠ ᱟᱹᱛᱩ ᱨᱮ ᱱᱤᱭᱚᱢ ᱢᱮᱱᱟᱜ ᱟᱠᱟᱫᱟ, ᱜᱚᱴ ᱯᱩᱡᱟᱹ ᱦᱩᱭᱩᱜ ᱠᱟᱱᱟ, ᱚᱱᱟ ᱥᱟᱶᱛᱮ ᱚᱲᱟᱜ ᱨᱮ ᱵᱚᱸᱜᱟ ᱵᱩᱨᱩ, ᱚᱱᱟ ᱠᱚ ᱡᱚᱛᱚ ᱦᱩᱭᱩᱜ ᱠᱟᱱ ᱜᱮᱭᱟ᱾ ᱚᱱᱟ ᱥᱟᱶᱛᱮ ᱡᱟᱦᱟᱸ ᱥᱚᱦᱨᱟᱭ ᱢᱩᱪᱟᱹᱫ ᱨᱮ ᱵᱮᱡᱷᱟ ᱛᱩᱧ, ᱚᱱᱟ ᱦᱚᱸ ᱟᱹᱛᱩ ᱟᱹᱛᱩ ᱦᱩᱭᱩᱜ ᱠᱟᱱ ᱜᱮᱭᱟ᱾ ᱱᱚᱜᱼᱚ ᱱᱚᱣᱟ ᱛᱮ ᱟᱨᱚ ᱟᱹᱰᱤ ᱨᱟᱹᱥᱠᱟᱹ ᱞᱮ ᱵᱩᱡᱽ ᱮᱫᱟ᱾ ᱥᱮᱫᱟᱭᱟᱜ ᱨᱤᱛᱤ ᱱᱤᱛᱤ ᱡᱚᱛᱚ ᱠᱚ ᱫᱚᱦᱚ ᱟᱹᱜᱩ ᱠᱟᱫᱟ᱾ ᱧᱮᱞ ᱢᱮ, ᱥᱚᱨᱟᱥᱚᱨᱤ ᱟᱵᱚ ᱜᱟᱞᱢᱟᱨᱟᱣ ᱠᱮᱫᱟ ᱵᱚᱱ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱷᱤ ᱢᱟᱱᱰᱣᱟ ᱥᱟᱶᱛᱮ ᱠᱳᱚᱨᱰᱤᱱᱮᱥᱚᱱ ᱠᱚᱢᱤᱴᱤ ᱨᱮᱱ, ᱡᱟᱦᱟᱸ ᱫᱚ ᱱᱩᱠᱩ ᱯᱚᱨᱤᱥᱠᱟᱨ ᱵᱷᱟᱵᱮ ᱢᱮᱱ ᱠᱮᱫᱟ ᱠᱚ, ᱯᱨᱚᱛᱛᱮᱠᱴᱟ ᱟᱹᱛᱩ ᱨᱮ ᱪᱟᱞᱟᱜ ᱠᱟᱱᱟ ᱠᱚ, ᱥᱟᱶᱛᱮ ᱚᱸᱰᱮᱱ ᱠᱚ ᱦᱚᱲ ᱥᱟᱶ ᱡᱟᱦᱟᱸ ᱥᱩᱵᱤᱫᱷᱟ ᱚᱥᱩᱵᱤᱫᱷᱟ ᱠᱚᱠᱚ ᱧᱮᱞ ᱨᱟᱠᱟᱵ ᱮᱫᱟ᱾ ᱯᱚᱥᱪᱤᱢ ᱵᱚᱨᱫᱷᱚᱢᱟᱱ ᱠᱷᱚᱱ ᱤᱧ ᱡᱤᱥᱩ ᱦᱮᱢᱵᱨᱚᱢ, ᱡᱚᱦᱟᱨ ᱤᱱᱰᱤᱭᱟ᱾